ᱡᱟᱦᱟᱸ ᱠᱚ ᱵᱟᱭ ᱟᱸᱡᱚᱢ ᱜᱟᱱᱚᱜᱼᱟ᱾ ᱛᱚᱵᱮ ᱦᱮᱸ, ᱱᱚᱣᱟ ᱫᱩᱧ ᱢᱮᱱᱟ, ᱥᱟᱠᱨᱟᱛ ᱠᱟᱨᱟᱦᱤᱭᱟᱜ ᱠᱟᱛᱷᱟ ᱫᱚ ᱱᱟᱜ ᱠᱷᱟᱡ ᱟᱹᱰᱤᱴᱟᱜ ᱜᱮ ᱫᱷᱟᱥᱮᱨ ᱧᱚᱜ ᱜᱮᱛᱟᱭᱟ, ᱦᱳᱭ ᱥᱮ? ᱟᱫᱚ ᱤᱧᱟᱹᱜ ᱠᱟᱛᱷᱟ ᱫᱚ ᱢᱩᱪᱟᱹᱫ ᱨᱮᱯᱮ ᱟᱸᱡᱚᱢᱟ, ᱛᱟᱞᱟᱨᱮ ᱟᱸᱡᱚᱢ ᱨᱮᱱᱟᱜ ᱟᱞᱚᱯᱮ ᱪᱮᱥᱴᱟᱭᱟ᱾ ᱦᱳᱭ, ᱪᱮᱫᱟᱜ ᱥᱮ ᱛᱟᱞᱟᱨᱮ ᱡᱩᱫᱤ ᱯᱮ ᱟᱸᱡᱚᱢᱟ, ᱵᱟᱯᱮ ᱵᱩᱡᱽ ᱫᱟᱲᱮᱭᱟᱜ ᱠᱟᱛᱮ ᱫᱚᱢᱮ ᱯᱮ ᱨᱟᱹᱜᱤᱭᱤᱧᱟ ᱱᱟᱜ ᱠᱷᱟᱡ᱾ ᱦᱳᱭ ᱥᱮ? ᱥᱟᱹᱨᱤ ᱠᱟᱛᱷᱟ ᱢᱟᱹᱭ, ᱤᱧ ᱫᱚ ᱦᱚᱸᱜᱼᱚ ᱱᱚᱝᱠᱟ ᱯᱨᱳᱜᱨᱟᱢ ᱯᱨᱳᱜᱨᱟᱢ ᱛᱮᱜᱮ ᱵᱟᱹᱦᱩ ᱢᱟᱹᱦᱩ ᱡᱚᱛᱚ ᱠᱚ ᱫᱟᱹᱲ ᱵᱟᱹᱜᱤ ᱠᱟᱣᱫᱤᱧᱟ, ᱮᱸᱜᱟᱛᱮ ᱟᱹᱰᱤ ᱫᱩᱠ ᱛᱤᱧ᱾ ᱦᱮᱸ ᱥᱮ? ᱯᱩᱭᱞᱩ ᱡᱚᱠᱷᱚᱱᱤᱧ ᱟᱹᱜᱩ ᱠᱮᱫᱮᱭᱟ ᱮᱸᱜᱟᱛᱮ, ᱩᱱ ᱫᱚ ᱧᱩᱛᱩᱢ ᱠᱚᱭ ᱟᱸᱡᱚᱢ ᱵᱟᱲᱟ ᱟᱠᱟᱫᱼᱟ, ᱵᱟᱵᱟᱨᱮ, ᱠᱟᱨᱟᱦᱤ ᱴᱷᱮᱱᱤᱧ ᱡᱟᱶᱟᱭᱚᱜ ᱠᱟᱱᱟ, ᱵᱷᱟᱜᱮ ᱠᱟᱛᱷᱟ᱾ ᱟᱹᱜᱩ ᱠᱮᱫᱮᱭᱟᱹᱧ, ᱵᱟᱨᱭᱟ ᱠᱩᱲᱤ ᱜᱤᱫᱽᱨᱟᱹ ᱛᱟᱹᱞᱤᱧ, ᱤᱧ ᱫᱚ ᱡᱟᱧ ᱢᱮᱱᱟ ᱥᱟᱹᱨᱤ ᱠᱟᱛᱷᱟᱧ ᱢᱮᱱᱟ ᱮᱸᱜᱟᱛᱮ᱾ ᱵᱟᱨᱭᱟ ᱛᱟᱹᱞᱤᱧ ᱠᱩᱲᱤ ᱜᱤᱫᱽᱨᱟᱹ, ᱟᱫᱚ ᱪᱮᱫ ᱮᱢ ᱪᱤᱠᱟᱹᱭᱟ, ᱪᱟᱸᱫᱚ ᱵᱚᱸᱜᱟ ᱡᱟᱦᱟᱸᱭ ᱮᱢ ᱟᱠᱟᱫ ᱢᱮᱭᱟ ᱚᱱᱟ ᱜᱮ ᱦᱟᱛᱟᱣ ᱠᱟᱜ ᱦᱩᱭᱩᱜᱼᱟ᱾ ᱡᱩᱫᱤ ᱵᱷᱟᱜᱮ ᱞᱮᱠᱟ ᱵᱮᱱᱟᱣ ᱜᱟᱱ ᱠᱚᱜᱼᱟ ᱛᱚ ᱛᱟᱯᱟᱜ ᱛᱟᱯᱟᱜ ᱛᱮ ᱠᱚᱲᱟ ᱜᱤᱫᱽᱨᱟᱹᱧ ᱵᱮᱱᱟᱣ ᱠᱮᱠᱚᱣᱟ᱾ ᱟᱫᱚ ᱱᱟᱜ ᱠᱷᱟᱡ ᱦᱟᱱᱦᱟᱨᱤᱧ ᱵᱩᱰᱷᱤ ᱞᱟᱹᱭ ᱮᱫᱟ, ᱤᱭᱟᱹ ᱠᱟᱨᱟᱦᱤ ᱡᱟᱶᱟᱭ, ᱠᱷᱟᱹᱞᱤ ᱦᱚᱯᱚᱱ ᱮᱨᱟᱢ ᱜᱮᱯᱮ ᱟᱹᱜᱩᱭᱮᱫ ᱠᱚᱫᱚ, ᱟᱨ ᱦᱚᱯᱚᱱ ᱢᱮ ᱛᱟᱠᱚ ᱫᱚ ᱛᱤᱥ ᱯᱮ ᱟᱹᱜᱩ ᱠᱚᱣᱟ? ᱠᱤ ᱡᱟᱞᱟ ᱡᱚᱱᱛᱨᱚᱱᱟ ᱵᱩᱡᱷᱟᱹᱣ ᱮᱸᱜᱟᱛᱮ᱾ ᱚᱱᱟ ᱯᱚᱨ ᱠᱳᱱᱳ ᱠᱟᱛᱷᱟ ᱦᱩᱭ ᱞᱮᱱᱟ, ᱤᱧ ᱫᱩᱧ ᱵᱮᱱᱟᱣᱮᱫ ᱠᱚᱣᱟ ᱠᱤ ᱥᱮ ᱪᱮᱫ? ᱡᱮᱢᱚᱱ ᱪᱟᱸᱫᱚ ᱵᱚᱸᱜᱟ ᱤᱢᱟᱹᱧ ᱠᱟᱱᱟ, ᱚᱱᱠᱟ ᱜᱮᱠᱚ ᱦᱩᱭ ᱠᱟᱱᱟ᱾ ᱛᱚᱵᱮ ᱤᱧ ᱦᱟᱱᱦᱟᱨᱤᱧ ᱵᱩᱲᱦᱤᱭᱟᱜ ᱠᱟᱛᱷᱟᱧ ᱫᱚᱦᱚ ᱟᱠᱟᱫᱼᱟ᱾ ᱠᱚᱭᱮᱠ ᱫᱤᱱ ᱯᱚᱨᱮ ᱱᱟᱜ ᱠᱷᱟᱡ ᱟᱨᱦᱚᱸ ᱢᱤᱫᱴᱟᱝ ᱮ ᱦᱤᱡᱩᱜ ᱠᱟᱱᱟ, ᱱᱟᱣᱟ ᱦᱚᱲ᱾ ᱟᱫᱚ ᱱᱟᱜ ᱠᱷᱟᱡ ᱡᱚᱠᱷᱚᱱ ᱜᱮ ᱦᱩᱭ ᱜᱚᱫ ᱟᱠᱟᱱᱟᱭ, ᱫᱷᱟᱹᱨᱛᱤ ᱨᱮ ᱩᱭᱩᱜ ᱜᱚᱫ ᱟᱠᱟᱱᱟᱭ, ᱟᱫᱚ ᱵᱩᱲᱦᱤᱧ ᱯᱷᱳᱱ ᱠᱟᱣᱫᱮᱭᱟ, ᱢᱮᱛᱟᱭ ᱠᱟᱹᱱᱟᱹᱧ, "ᱮ ᱭᱩ ᱦᱟᱱᱦᱟᱨᱤᱧ, ᱦᱤᱡᱩᱜ ᱵᱤᱱ, ᱫᱤᱱ ᱜᱮᱵᱤᱱ ᱞᱟᱹᱭᱟ ᱮᱸᱜᱟᱛᱮ ᱦᱚᱯᱚᱱ ᱢᱮ ᱛᱟᱠᱚ ᱛᱤᱥ ᱯᱮ ᱟᱹᱜᱩ ᱠᱚᱣᱟ, ᱛᱮᱦᱮᱧ ᱫᱚᱞᱮ ᱟᱹᱜᱩ ᱟᱠᱟᱫᱮᱭᱟ, ᱧᱮᱞ ᱛᱟᱨᱟᱭ ᱵᱤᱱ᱾" ᱵᱩᱲᱦᱤ ᱮᱸᱜᱟᱛᱮ ᱯᱷᱳᱱᱮ ᱫᱚᱦᱚ ᱞᱮᱫᱟ ᱥᱮ ᱵᱟᱭ ᱫᱚᱦᱚ ᱞᱮᱫᱟ, ᱧᱮᱞᱮ ᱠᱟᱱᱟ ᱱᱟᱹᱜ ᱭᱟ ᱫᱩᱣᱟᱹᱨ ᱜᱟᱱᱟᱰᱤ ᱯᱟᱨᱚᱢ ᱟᱠᱟᱫ ᱫᱚᱭ᱾ ᱦᱮᱸ, ᱵᱩᱲᱦᱤ ᱮᱸᱜᱟᱛᱮ ᱦᱮᱡ ᱜᱚᱫ ᱮᱱᱛᱮ ᱜᱤᱫᱽᱨᱟᱹ ᱫᱚᱢᱮ ᱪᱮᱨᱮᱡ ᱮ ᱠᱟᱱ ᱛᱤᱧᱟᱭ᱾ "ᱮ ᱦᱟᱲᱟᱢ ᱦᱮᱭᱟ, ᱚᱠᱟ ᱨᱮᱫᱚ ᱭᱟᱢ ᱛᱟᱦᱮᱸ ᱠᱟᱱᱟ ᱭᱟ? ᱟᱹᱰᱤ ᱫᱤᱱ ᱯᱚᱨᱮ ᱭᱟᱢ ᱦᱮᱡ ᱮᱱ ᱫᱚ᱾ ᱢᱟᱥᱮ ᱵᱟᱵᱟ, ᱪᱮᱫ ᱞᱮᱠᱟᱭᱟ ᱰᱷᱩᱞᱩ ᱰᱷᱩᱞᱩ ᱠᱚᱭᱟ ᱠᱚᱭᱚᱜ ᱟᱹᱪᱩᱨ ᱫᱟᱭᱟ᱾ ᱮᱸᱜᱟᱛᱮ ᱱᱮ ᱠᱚ ᱡᱟᱸᱜᱟ ᱠᱚ ᱛᱤ ᱠᱚ ᱡᱷᱚᱛᱚ ᱡᱟᱶᱟᱭ ᱞᱮᱠᱟ ᱜᱮ ᱦᱩᱭ ᱟᱠᱟᱱ ᱛᱟᱭᱟ᱾ ᱦᱚᱸᱜᱼᱚᱭ ᱡᱮ ᱩᱵ ᱠᱚ ᱮᱠᱫᱚᱢ ᱡᱟᱶᱟᱭ ᱞᱮᱠᱟ ᱜᱮ ᱥᱚᱭᱠᱟ ᱥᱚᱭᱠᱟ ᱩᱵ ᱦᱩᱭ ᱠᱟᱣᱫᱮᱭᱟ᱾ ᱵᱟᱵᱟᱨᱮ, ᱦᱮᱸ ᱥᱟᱹᱨᱤ ᱠᱟᱛᱷᱟ, ᱛᱤ ᱠᱚ ᱡᱟᱸᱜᱟ ᱠᱚ ᱛᱤᱱᱟᱹᱜ ᱡᱷᱟᱹᱞ ᱡᱷᱟᱹᱞ, ᱟᱨ ᱡᱟᱶᱟᱭ ᱞᱮᱠᱟ ᱜᱮ ᱮᱸᱜᱟᱛᱮ ᱠᱟᱹᱡ ᱪᱟᱢᱴᱟ ᱪᱟᱢᱴᱟ ᱧᱚᱜ ᱭᱟᱢ ᱦᱩᱭ ᱟᱠᱟᱱ ᱫᱚᱭᱟ᱾ ᱮ ᱦᱟᱲᱟᱢ, ᱚᱠᱟ ᱨᱮᱭᱟᱢ ᱛᱟᱦᱮᱸ ᱠᱟᱱᱟ ᱩᱱ ᱫᱤᱱ ᱫᱚᱭᱟ? ᱚᱠᱟ ᱵᱤᱨ ᱨᱮᱢ ᱥᱮᱸᱫᱽᱨᱟᱭᱮᱫ ᱛᱟᱦᱮᱸᱫ?" ᱳᱞᱮ ᱵᱟᱵᱟ ᱞᱮ ᱮᱸᱜᱟᱛᱮ ᱫᱚᱢᱮ ᱪᱮᱨᱮᱡ ᱮ ᱠᱟᱱᱟᱭ᱾ ᱟᱨ ᱩᱱᱤ ᱜᱤᱫᱽᱨᱟᱹ ᱦᱚᱸ ᱮᱸᱜᱟᱛᱮ ᱡᱚᱢ ᱠᱟᱛᱮ ᱦᱮᱡ ᱞᱮᱱ ᱪᱚᱭ ᱪᱤᱠᱟᱹ ᱞᱮᱱ ᱪᱚᱭ ᱯᱷᱟᱨ ᱢᱮᱱᱛᱮ ᱵᱟᱭ ᱯᱷᱟᱴᱟᱜ ᱜᱚᱫ ᱠᱟᱫᱟ᱾ ᱦᱮᱸ, ᱵᱩᱲᱦᱤᱭᱟᱜ ᱛᱤᱨᱮ ᱯᱷᱟᱨ ᱯᱷᱟᱨᱮ ᱯᱷᱟᱴᱟᱜ ᱯᱷᱟᱴᱟᱜ ᱜᱚᱫ ᱠᱟᱫᱟ᱾ ᱟᱫᱚ ᱵᱩᱲᱦᱤ ᱞᱟᱹᱭᱫᱟ, "ᱦᱮᱸᱭᱟ ᱦᱟᱲᱟᱢ, ᱮᱸᱜᱟᱛᱮ ᱦᱮᱡ ᱛᱚᱨᱟᱭᱟ ᱞᱮᱴᱚᱢ ᱟᱲᱛᱤᱭᱮᱫᱤᱧ ᱫᱚ᱾ ᱮ ᱵᱤᱴᱤ, ᱫᱮ ᱜᱮᱸᱫᱟᱜ ᱚᱲᱮᱡ ᱟᱹᱜᱩᱭ ᱵᱤᱱ, ᱦᱚᱯᱚᱱ ᱢᱮ ᱫᱚᱞᱟᱝ ᱯᱟᱞᱴᱟᱣ ᱠᱟᱭᱟ᱾" ᱤᱧ ᱵᱟᱹᱦᱩ ᱮᱸᱜᱟᱛᱮ ᱜᱮᱸᱫᱟᱜ ᱪᱤᱨᱟᱹ ᱠᱟᱛᱮ ᱪᱟᱞᱟᱣ ᱜᱚᱫ ᱮᱱᱟᱭ᱾ ᱟᱫᱚ ᱞᱟᱹᱭᱫᱟ, "ᱮ ᱭᱩ ᱦᱟᱸᱜ ᱢᱟ ᱯᱟᱞᱴᱟᱣ᱾" ᱡᱚᱠᱷᱚᱱ ᱜᱮᱸᱫᱟᱜ ᱮ ᱯᱟᱞᱴᱟᱣᱮ ᱠᱟᱱᱟ, ᱮᱸᱜᱟᱛᱮ ᱱᱚᱝᱠᱟᱭ ᱮᱜᱮᱨ ᱠᱟᱱᱟ, ᱟᱫᱚ ᱞᱟᱹᱭ, "ᱮ ᱠᱟᱨᱟᱦᱤ ᱡᱟᱶᱟᱭ, ᱟᱹᱵᱤᱱ ᱫᱚ ᱪᱮᱫ ᱠᱟᱛᱷᱟ ᱵᱤᱱ ᱢᱮᱱ ᱟᱠᱟᱫᱼᱟ? ᱱᱩᱭ ᱫᱚ ᱦᱚᱯᱚᱱ ᱮᱨᱟᱢ ᱠᱟᱱ ᱫᱚᱭ, ᱟᱨ ᱵᱤᱱ ᱢᱮᱱᱫᱟ ᱡᱮ ᱦᱚᱯᱚᱱᱤᱧ ᱦᱮᱡ ᱟᱠᱟᱱᱟ᱾ ᱱᱩᱭ ᱫᱚ ᱦᱚᱯᱚᱱ ᱮᱨᱟᱢ ᱠᱟᱱ ᱫᱚᱭ ᱜᱳ᱾" ᱦᱳᱭ ᱭᱳ, ᱦᱚᱯᱚᱱ ᱮᱨᱟᱧ ᱫᱚ ᱦᱚᱯᱚᱱ ᱮᱨᱟᱧ ᱜᱮ ᱠᱟᱱᱟᱭ᱾ ᱟᱹᱵᱤᱱ ᱜᱮᱛᱚ ᱦᱮᱡ ᱛᱚᱨᱟ ᱡᱚᱠᱷᱚᱱ ᱜᱤᱫᱽᱨᱟᱹ ᱵᱤᱱ ᱪᱮᱨᱮᱡ ᱟᱠᱟᱱᱟ, ᱩᱱ ᱵᱤᱱ ᱞᱟᱹᱭ ᱜᱚᱫ ᱠᱮᱫᱟ, "ᱮ ᱵᱟᱵᱟ, ᱥᱟᱹᱨᱤᱜᱮ ᱮᱸᱜᱟᱛᱮ ᱡᱷᱚᱛᱚ ᱜᱮ ᱡᱟᱶᱟᱭ ᱞᱮᱠᱟᱭ ᱤᱫᱤ ᱟᱠᱟᱫ ᱫᱚ, ᱛᱤ ᱠᱚ, ᱡᱟᱸᱜᱟ ᱠᱚ, ᱵᱚᱦᱚᱜ ᱩᱵ ᱠᱚ, ᱡᱷᱚᱛᱚ ᱜᱮ ᱡᱟᱶᱟᱭ ᱞᱮᱠᱟᱭ ᱤᱫᱤ ᱠᱟᱫᱟ᱾" ᱟᱫᱚ ᱦᱮᱸ ᱭᱳ, ᱡᱷᱚᱛᱚ ᱜᱮ ᱡᱩᱫᱤ ᱟᱹᱞᱤᱧ ᱞᱮᱠᱟᱭ ᱤᱫᱤᱭᱟ, ᱟᱫᱚ ᱦᱚᱯᱚᱱ ᱮᱨᱟᱢ ᱞᱮᱠᱟ ᱫᱚ ᱪᱮᱫ ᱮ ᱤᱫᱤᱭᱟ? ᱚᱱᱟ ᱠᱷᱟᱹᱛᱤᱨ ᱛᱤ ᱠᱚ, ᱡᱟᱸᱜᱟ ᱠᱚ, ᱩᱵ ᱠᱚᱫᱚ ᱟᱹᱞᱤᱧ ᱞᱮᱠᱟᱭ ᱤᱫᱤ ᱠᱟᱫᱟ, ᱟᱨ ᱵᱟᱹᱠᱤ ᱫᱚ ᱦᱚᱯᱚᱱ ᱮᱨᱟᱢ ᱞᱮᱠᱟᱭ ᱤᱫᱤ ᱠᱟᱫᱟ᱾ ᱠᱟᱛᱷᱟ ᱠᱟᱱᱟ ᱥᱮ? ᱮᱸᱜᱟᱛᱮ ᱵᱩᱲᱦᱤ ᱱᱚᱝᱠᱟᱭ ᱨᱟᱹᱜᱤᱭᱮᱱᱟ, ᱱᱚᱝᱠᱟᱱ ᱡᱟᱶᱟᱭ ᱴᱷᱮᱱ ᱫᱚ ᱟᱫᱚ ᱠᱩᱲᱤ ᱜᱤᱫᱽᱨᱟᱹ ᱵᱟᱞᱮ ᱫᱚᱦᱚᱭᱮᱭᱟ, ᱮᱸᱜᱟᱛᱮ ᱫᱚᱢᱮ ᱮᱲᱮ ᱠᱟᱛᱷᱟ ᱵᱤᱱ ᱞᱟᱹᱭᱟ᱾ ᱵᱟᱹᱦᱩ ᱢᱟᱹᱭ ᱵᱟᱜᱟᱣ ᱛᱟᱵ ᱠᱤᱫᱤᱧᱟ, ᱱᱤᱛᱚᱜ ᱫᱚ ᱤᱧ ᱫᱚ ᱪᱷᱟᱰᱨᱟ ᱠᱚᱲᱟ ᱠᱟᱹᱱᱟᱹᱧ᱾ ᱦᱳᱭ ᱥᱮ, ᱪᱷᱟᱰᱨᱟ ᱠᱚᱲᱟ ᱠᱟᱹᱱᱟᱹᱧ ᱢᱟᱹᱭ, ᱡᱩᱫᱤ ᱡᱟᱦᱟᱸᱭ ᱯᱮ ᱠᱩᱥᱤᱭᱟᱹᱧᱟ ᱞᱟᱹᱭᱟᱹᱧ ᱯᱮ, ᱱᱟᱢᱵᱟᱨ ᱤᱢᱟᱹᱧ ᱯᱮ, ᱮᱸᱜᱟᱛᱤᱧ ᱤᱫᱤ ᱠᱟᱯᱮᱭᱟ᱾ ᱦᱳᱭ ᱥᱮ, ᱚᱲᱟᱜ ᱨᱮ ᱫᱚᱢᱮ ᱫᱟᱠᱟ ᱵᱟᱥᱠᱮᱜ ᱠᱟᱱ ᱛᱟᱞᱮᱭᱟ ᱫᱤᱱ ᱜᱮ᱾ ᱟᱪᱪᱷᱟ, ᱴᱷᱤᱠᱟᱹᱱ ᱜᱮᱭᱟ, ᱛᱚᱵᱮ ᱫᱮᱞᱟ ᱵᱚᱱ ᱯᱟᱹᱦᱩᱲ ᱠᱚ, ᱟᱫᱚ ᱵᱮᱥᱤ ᱠᱟᱛᱷᱟ ᱱᱟᱜ ᱠᱷᱟᱡ ᱵᱟᱵᱚᱱ ᱢᱟᱲᱟᱝᱟ, ᱪᱮᱫᱟᱜ ᱥᱮ ᱵᱮᱥᱤ ᱚᱠᱛᱚ ᱵᱟᱹᱱᱩᱜᱼᱟ᱾ ᱛᱮᱦᱮᱧ ᱚᱠᱛᱚ ᱯᱚᱞᱚᱢ ᱞᱮᱱᱠᱷᱟᱱ ᱥᱮ ᱛᱮᱦᱮᱧ ᱧᱤᱫᱟᱹ ᱟᱸᱜᱟ ᱞᱮᱱᱠᱷᱟᱱ ᱟᱞᱮ ᱦᱚᱸ ᱨᱩᱣᱟᱹᱲ ᱪᱟᱞᱟᱣ ᱦᱩᱭᱩᱜ ᱛᱟᱞᱮᱭᱟ ᱡᱟᱱᱟᱢ ᱫᱤᱥᱚᱢ ᱛᱮ᱾ ᱚᱱᱠᱟ ᱞᱮᱠᱟᱛᱮ ᱡᱟᱦᱟᱸ ᱛᱤᱱᱟᱹᱜ ᱡᱷᱩᱢᱠᱟᱹ ᱵᱟᱦᱟ ᱦᱮᱱᱥ ᱠᱚᱲᱟ ᱠᱚ ᱢᱮᱱᱟᱜ ᱠᱚᱣᱟ, ᱟᱨᱦᱚᱸ ᱱᱟᱜ ᱠᱷᱟᱡ ᱟᱯᱟᱱ ᱟᱹᱯᱤᱱ ᱡᱟᱭᱜᱟ ᱨᱮ ᱦᱮᱡ ᱞᱟᱹᱜᱤᱫ ᱤᱧ ᱱᱮᱦᱚᱨ ᱟᱠᱚᱣᱟ, ᱦᱳᱭ ᱥᱮ᱾ ᱟᱫᱚ ᱥᱟᱹᱨᱤ ᱠᱟᱛᱷᱟ ᱢᱮᱱᱛᱮ ᱫᱚ ᱡᱟᱦᱟᱸ ᱛᱤᱱᱟᱹᱜ ᱦᱮᱱᱥ ᱠᱚᱲᱟ ᱠᱚ ᱢᱮᱱᱟᱜ ᱠᱚᱣᱟ, ᱱᱩᱠᱩ ᱫᱚ ᱫᱤᱱ ᱜᱮ ᱱᱚᱝᱠᱟ ᱧᱤᱫᱟᱹ ᱵᱮᱲᱟ ᱠᱚ ᱫᱟᱫᱟᱞ ᱠᱟᱱᱟ, ᱫᱟᱞ ᱫᱟᱞ ᱛᱮᱠᱚ ᱞᱟᱸᱜᱟ ᱪᱟᱵᱟ ᱟᱠᱟᱱᱟ ᱮᱸᱜᱟᱛᱮ᱾ ᱛᱚᱵᱮ ᱢᱟᱹᱭ ᱛᱟᱠᱚᱧ ᱢᱮᱛᱟ ᱠᱚᱣᱟ, ᱡᱟᱦᱟᱸ ᱨᱮ ᱡᱟᱶᱟᱭᱚᱜ ᱯᱮ, ᱴᱷᱤᱠᱟᱹᱱ ᱜᱮᱭᱟ, ᱱᱩᱠᱩ ᱫᱟᱫᱟᱞ ᱠᱚᱲᱟ ᱴᱷᱮᱱ ᱟᱞᱚᱯᱮ ᱡᱟᱶᱟᱭᱚᱜᱼᱟ᱾ ᱱᱩᱠᱩ ᱫᱚ ᱫᱟᱞ ᱯᱟᱹᱨᱠᱟᱹᱣ ᱠᱚᱲᱟ ᱠᱟᱱᱟ ᱠᱚ, ᱢᱤᱫ ᱧᱤᱫᱟᱹ ᱵᱟᱠᱚ ᱡᱟᱹᱯᱤᱫ ᱦᱚᱪᱚ ᱟᱠᱚᱣᱟ ᱮᱸᱜᱟᱛᱮ, ᱫᱟᱞ ᱫᱟᱞ ᱛᱮᱠᱚ ᱟᱸᱜᱟ ᱯᱮᱭᱟ᱾ ᱱᱩᱠᱩ ᱫᱚ ᱡᱟᱹᱯᱤᱫ ᱡᱟᱹᱯᱤᱫ ᱦᱚᱸᱠᱚ ᱫᱟᱫᱟᱞᱟ᱾ ᱦᱮᱸ, ᱛᱚᱵᱮ ᱫᱮᱞᱟ ᱵᱚᱱ ᱯᱟᱹᱦᱩᱲ ᱠᱚ, ᱡᱟᱦᱟᱸ ᱛᱤᱱᱟᱹᱜ ᱡᱷᱩᱢᱠᱟᱹ ᱵᱟᱦᱟ ᱨᱮᱱ ᱦᱮᱱᱥ ᱠᱚᱲᱟ ᱠᱚ ᱢᱮᱱᱟᱜ ᱠᱚᱣᱟ, ᱟᱨᱦᱚᱸ ᱟᱯᱟᱱ ᱟᱹᱯᱤᱱᱟᱜ ᱡᱟᱭᱜᱟ ᱛᱮᱵᱚᱱ ᱦᱤᱡᱩᱜᱼᱟ, ᱦᱮᱸ ᱥᱮ?